ᱠᱩᱥᱤ ᱨᱮᱭᱟᱜ ᱱᱚᱣᱟ ᱢᱤᱫ ᱦᱳᱴᱮᱞ ᱨᱮ ᱛᱮᱦᱮᱧ ᱫᱩᱯᱲᱩᱵ ᱨᱮ ᱴᱷᱟᱹᱣᱠᱟᱹᱭᱮᱱᱟ ᱵᱟᱝᱢᱟ ᱱᱚᱣᱟ ᱡᱟᱦᱟᱸ ᱩᱲᱤᱥᱥᱟ ᱯᱚᱱᱚᱛ ᱨᱮ ᱮᱥᱮᱢᱵᱞᱤ ᱟᱨ ᱯᱟᱨᱞᱟᱢᱮᱱᱴ ᱢᱤᱫ ᱫᱷᱟᱣ ᱛᱮ ᱵᱟᱪᱷᱱᱟᱣ ᱦᱩᱭᱩᱜ ᱠᱟᱱᱟ᱾ ᱫᱤᱞᱞᱤ ᱫᱚᱨᱵᱟᱨ ᱞᱟᱹᱜᱤᱫ ᱵᱟᱪᱷᱱᱟᱣ ᱥᱟᱶᱛᱮ ᱩᱲᱤᱥᱥᱟ ᱯᱚᱱᱚᱛ ᱮᱥᱮᱢᱵᱞᱤ ᱨᱮᱭᱟᱜ ᱦᱚᱸ ᱵᱟᱪᱷᱱᱟᱣ ᱢᱤᱫ ᱫᱷᱟᱣ ᱛᱮ ᱛᱚᱸᱜᱮ ᱟᱠᱟᱱᱟ᱾ ᱚᱱᱟᱛᱮ ᱛᱮᱦᱮᱧ ᱱᱚᱣᱟ ᱛᱮᱦᱮᱧᱟᱜ ᱫᱩᱯᱲᱩᱵ ᱨᱮ ᱟᱹᱞᱤᱧᱟᱜ ᱥᱮᱞᱮᱫ, ᱟᱹᱞᱤᱧᱟᱜ ᱥᱮᱴᱮᱨ ᱟᱯᱮ ᱠᱚ ᱛᱟᱞᱟᱨᱮ ᱱᱚᱣᱟ ᱜᱟᱯᱟᱞᱢᱟᱨᱟᱣ ᱠᱟᱛᱮ ᱴᱷᱟᱹᱣᱠᱟᱹᱭᱮᱱᱟ ᱡᱮ ᱪᱤᱠᱟᱹᱛᱮ ᱟᱵᱚᱣᱟᱜ ᱡᱟᱹᱛᱤ ᱵᱟᱧᱪᱟᱜᱼᱟ, ᱪᱤᱠᱟᱹᱛᱮ ᱟᱵᱚᱣᱟᱜ ᱥᱟᱶᱛᱟ ᱨᱮᱭᱟᱜ ᱥᱮᱨᱣᱟ, ᱟᱵᱚᱣᱟᱜ ᱞᱟᱠᱪᱟᱨ, ᱟᱵᱚᱣᱟᱜ ᱥᱟᱶᱦᱮᱫ, ᱟᱵᱚᱣᱟᱜ ᱫᱷᱚᱨᱚᱢ, ᱟᱵᱚᱣᱟᱜ ᱟᱹᱨᱤᱪᱟᱹᱞᱤ, ᱟᱵᱚᱣᱟᱜ ᱵᱤᱨ ᱵᱩᱨᱩ ᱟᱹᱭᱫᱟᱹᱨᱤ ᱟᱨ ᱯᱷᱤᱯᱛᱷ ᱥᱤᱰᱩᱞ ᱪᱤᱠᱟᱹᱛᱮ ᱞᱟᱹᱜᱩᱜᱼᱟ, ᱚᱞ ᱪᱤᱠᱤ ᱪᱤᱠᱟᱹᱛᱮ ᱞᱟᱹᱜᱩᱜᱼᱟ, ᱥᱟᱨᱱᱟ ᱫᱷᱚᱨᱚᱢ ᱠᱳᱰ ᱪᱤᱠᱟᱹᱛᱮ ᱵᱚᱱ ᱧᱟᱢᱟ, ᱟᱨ ᱮᱥᱮᱢᱵᱞᱤ ᱨᱮ ᱚᱠᱚᱭ ᱱᱚᱣᱟ ᱠᱟᱛᱷᱟᱭ ᱫᱚᱦᱚᱭᱟ ᱟᱨ ᱚᱠᱚᱭ ᱯᱟᱨᱞᱟᱢᱮᱱᱴ ᱵᱚᱱ ᱦᱚᱭᱛᱳ ᱪᱟᱞᱟᱜᱼᱟ, ᱱᱚᱣᱟ ᱵᱚᱱ ᱴᱷᱟᱹᱣᱠᱟᱹ ᱠᱮᱜᱼᱟ᱾ ᱚᱱᱟᱛᱮ ᱡᱚᱛᱚ ᱦᱚᱲᱟᱜ ᱢᱤᱫ ᱨᱟᱭ ᱛᱮ ᱱᱚᱣᱟ ᱴᱷᱟᱹᱣᱠᱟᱹᱭᱮᱱᱟ ᱡᱮ ᱟᱹᱞᱤᱧᱟᱜ ᱟᱹᱭᱩᱨ ᱛᱮ, ᱥᱩᱨᱡᱚ ᱥᱤᱝ ᱵᱮᱥᱨᱟ ᱫᱤᱥᱟᱹ ᱩᱫᱩᱜ ᱛᱮ ᱡᱷᱟᱲᱠᱷᱚᱸᱰ ᱯᱤᱯᱩᱞᱥ ᱯᱟᱨᱴᱤ ᱡᱟᱦᱟᱸ ᱵᱟᱝ ᱪᱩᱱᱟᱣ ᱟᱭᱳᱜᱽ ᱨᱮ ᱨᱮᱡᱤᱥᱴᱟᱨᱰ ᱯᱟᱨᱴᱤ ᱠᱟᱱᱟ, ᱟᱨ ᱱᱚᱣᱟ ᱨᱮᱡᱤᱥᱴᱟᱨ ᱫᱚ ᱚᱞ ᱡᱷᱟᱲᱠᱷᱚᱸᱰ ᱥᱴᱩᱰᱮᱱᱴᱥ ᱤᱭᱩᱱᱤᱭᱚᱱ, ᱟᱡᱥᱩ ᱨᱮᱭᱟᱜ ᱯᱚᱞᱤᱴᱤᱠᱟᱞ ᱯᱟᱨᱴᱤ ᱡᱷᱟᱲᱠᱷᱚᱸᱰ ᱯᱤᱯᱩᱞᱥ ᱯᱟᱨᱴᱤ ᱪᱩᱱᱟᱣ ᱟᱭᱳᱜᱽ ᱫᱤᱞᱞᱤ ᱠᱷᱚᱡᱟᱜ ᱱᱚᱣᱟ ᱢᱟᱱᱚᱛ ᱧᱟᱢ ᱟᱠᱟᱱᱟ 1991 ᱨᱮ᱾ ᱱᱚᱣᱟ ᱠᱷᱚᱡᱟᱜ ᱯᱳᱭᱞᱳ ᱫᱟᱲᱮ ᱞᱮᱱᱟ ᱠᱚ ᱥᱩᱫᱟᱢ ᱢᱟᱨᱟᱱᱰᱤ ᱱᱚᱣᱟ ᱵᱟᱝᱨᱤᱯᱩᱥᱤ ᱠᱷᱚᱱ 1990 ᱨᱮ, ᱟᱨᱦᱚᱸᱭ ᱫᱟᱲᱮ ᱞᱮᱱᱟ ᱠᱷᱮᱞᱟᱨᱟᱢ ᱢᱟᱦᱞᱤ ᱵᱚᱦᱚᱞᱫᱟ ᱵᱤᱫᱷᱟᱱ ᱥᱚᱵᱷᱟ ᱠᱷᱚᱡᱟᱜ, ᱟᱨ ᱩᱱᱤ ᱱᱚᱣᱟ ᱡᱷᱟᱲᱠᱷᱚᱸᱰ ᱯᱤᱯᱩᱞᱥ ᱯᱟᱨᱴᱤ ᱠᱷᱚᱱ ᱠᱷᱮᱞᱟᱨᱟᱢ ᱢᱟᱦᱞᱤ ᱫᱚ 1995 ᱨᱮ ᱮᱢᱮᱞᱮ ᱫᱚᱥᱟᱨ ᱫᱷᱟᱣ ᱵᱟᱪᱷᱟᱣ ᱞᱮᱱᱟ, ᱚᱱᱟ ᱨᱮᱠᱚᱨᱰ ᱢᱮᱱᱟᱜᱼᱟ᱾ ᱛᱚᱵᱮ ᱛᱮᱦᱮᱧ ᱱᱚᱣᱟ ᱡᱷᱟᱲᱠᱷᱚᱸᱰ ᱯᱤᱯᱩᱞᱥ ᱯᱟᱨᱴᱤ ᱨᱤᱱ ᱱᱚᱣᱟᱭ ᱜᱷᱳᱥᱚᱱᱟᱭᱮᱫᱟ, ᱱᱚᱣᱟᱭ ᱰᱤᱠᱞᱮᱭᱟᱨ ᱮᱫᱟ, ᱩᱪᱷᱟᱹᱱ ᱮᱫᱟᱭ ᱡᱮ ᱢᱚᱭᱩᱨᱵᱷᱚᱸᱡᱽ ᱞᱳᱠᱥᱚᱵᱷᱟ ᱱᱚᱰᱮ ᱠᱷᱚᱡ ᱢᱤᱫᱴᱟᱝ ᱟᱵᱚ ᱠᱮᱱᱰᱤᱰᱮᱴ ᱱᱚᱰᱮ ᱵᱟᱪᱷᱱᱟᱣ ᱞᱟᱹᱜᱤᱫ ᱜᱚᱢᱠᱮ ᱵᱚᱱ ᱥᱤᱞᱮᱠᱴ ᱮᱭᱟ, ᱟᱨ ᱡᱚᱛᱚ ᱠᱚᱛᱮ ᱜᱮ ᱩᱱᱤ ᱴᱷᱟᱹᱣᱠᱟᱹ ᱠᱟᱛᱮ ᱩᱱᱤ ᱦᱚᱸ ᱵᱷᱳᱴ ᱨᱮᱵᱚᱱ ᱡᱤᱛᱟᱹᱣ ᱮᱭᱟ᱾ ᱥᱟᱶᱛᱮ ᱱᱚᱰᱮ ᱡᱟᱦᱟᱸ ᱢᱮᱱᱟᱜ ᱟᱠᱟᱫᱟ ᱱᱚᱴᱤ ᱢᱚᱭᱩᱨᱵᱷᱚᱸᱡᱽ ᱨᱮᱭᱟᱜ 26 ᱱᱚᱢᱵᱚᱨ ᱡᱚᱥᱤᱯᱩᱨ ᱮᱥᱴᱤ, 27 ᱱᱚᱢᱵᱚᱨ ᱥᱟᱨᱚᱥᱠᱚᱬᱟ ST, 28 ᱱᱚᱢᱵᱚᱨ ᱨᱟᱭᱨᱚᱝᱯᱩᱨ ST, 29 ᱱᱚᱢᱵᱚᱨ ᱵᱟᱝᱨᱤᱯᱚᱥᱤ ST, 30 ᱱᱚᱢᱵᱚᱨ ᱠᱚᱨᱚᱧᱡᱤᱭᱟ ST, 31 ᱱᱚᱢᱵᱚᱨ ᱩᱫᱽᱞᱟ ST ᱟᱨ 32 ᱱᱚᱢᱵᱚᱨ ᱡᱟᱦᱟᱸ ᱵᱚᱲᱚᱥᱟᱦᱤ SC ᱟᱨ 33 ᱱᱚᱢᱵᱚᱨ ᱵᱟᱨᱤᱯᱟᱫᱟ ᱡᱮᱱᱟᱨᱮᱞ ᱟᱨ 34 ᱱᱚᱢᱵᱚᱨ ᱢᱚᱨᱚᱫᱟ ᱡᱮᱱᱟᱨᱮᱞ᱾ ᱱᱚᱣᱟ ᱱᱚ ᱜᱚᱴᱟᱡ ᱡᱟᱦᱟᱸ ᱴᱷᱟᱶ ᱠᱷᱚᱱᱟᱜ ᱠᱮᱱᱰᱤᱰᱮᱴ ᱵᱚ ᱵᱟᱪᱷᱟᱣ ᱠᱚᱣᱟ᱾ ᱛᱮᱦᱮᱧᱟᱜ ᱫᱩᱯᱲᱩᱵ ᱨᱮ ᱴᱷᱟᱹᱣᱠᱟᱹᱭᱮᱱᱟ ᱵᱟᱝᱢᱟ 29 ᱱᱚᱢᱵᱚᱨ ᱵᱤᱫᱷᱟᱱ ᱥᱚᱵᱷᱟ ᱵᱟᱝᱨᱤᱯᱚᱥᱤ ST reserve seat ᱠᱷᱚᱱᱟᱜ ᱡᱚᱛᱚ ᱦᱚᱲᱟᱜ ᱥᱚᱨᱵᱚᱥᱚᱢᱢᱚᱛ ᱠᱟᱛᱮ ᱛᱮᱦᱮᱧ ᱟᱵᱚᱨᱮᱱ ᱡᱟᱦᱟᱸᱭ ᱜᱚᱢᱠᱮ ᱱᱚᱰᱮ ᱵᱷᱳᱴ ᱵᱟᱪᱷᱱᱟᱣ ᱨᱮ ᱡᱚᱛᱚ ᱦᱚᱲᱟᱜ ᱥᱚᱢᱢᱚᱛ ᱛᱮᱵᱚᱱ ᱫᱟᱲᱮ ᱠᱮᱫᱮᱭᱟ, ᱩᱱᱤ ᱫᱚ ᱦᱩᱭᱩᱜ ᱠᱟᱱᱟᱭ ᱥᱭᱟᱢ ᱥᱩᱱᱫᱚᱨ ᱥᱚᱨᱮᱱ᱾ ᱟᱫᱚ ᱢᱟ ᱟᱥᱤᱨᱵᱟᱫᱽ ᱞᱤᱧ ᱮᱢᱟᱭ ᱠᱟᱱᱟ, ᱛᱤ ᱛᱷᱟᱭᱚ ᱠᱟᱛᱮ ᱱᱚᱣᱟ ᱡᱚᱛᱚ ᱦᱚᱲ ᱥᱚᱢᱚᱨᱛᱷᱚᱱᱮ ᱯᱮ᱾ ᱥᱭᱟᱢ ᱥᱩᱱᱫᱚᱨ ᱥᱚᱨᱮᱱ ᱛᱮᱦᱮᱧ ᱱᱩᱭ ᱡᱷᱟᱲᱠᱷᱚᱸᱰ ᱯᱤᱯᱞᱥ ᱯᱟᱨᱴᱤ ᱨᱮᱭᱟᱜ ᱴᱤᱠᱤᱴ ᱭᱟ ᱯᱷᱚᱨᱢ A, form B, ᱱᱚᱣᱟ ᱞᱤᱧ ᱦᱮᱱᱰ ᱳᱵᱷᱟᱨ ᱟᱭ ᱠᱟᱱᱟ᱾ ᱱᱚᱢᱤᱱᱮᱥᱚᱱ ᱯᱮᱯᱟᱨ ᱨᱮ ᱱᱚᱣᱟ ᱮᱢ ᱞᱮᱠᱷᱟᱡ ᱱᱩᱭᱟᱜ ᱢᱟᱱᱚᱛ ᱮ ᱧᱟᱢᱟ, ᱡᱷᱟᱲᱠᱷᱚᱸᱰ ᱯᱤᱯᱞᱥ ᱯᱟᱨᱴᱤ ᱪᱩᱱᱟᱣ ᱟᱭᱳᱜᱽ ᱮ ᱰᱤᱠᱞᱮᱭᱟᱨ ᱟᱨ ᱡᱟᱦᱟᱸ ᱟᱡᱟᱜ ᱪᱚᱭᱮᱥ ᱥᱤᱢᱵᱚᱞ ᱮ ᱚᱞᱟ ᱱᱚᱢᱵᱚᱨ 1, ᱚᱱᱟ ᱱᱚᱣᱟ ᱠᱷᱟᱹᱛᱤᱨ ᱛᱮᱜᱮ ᱚᱱᱟ ᱡᱟᱦᱟᱸᱭ ᱪᱚᱭᱮᱥ ᱟᱭ ᱚᱱᱟ ᱯᱳᱭᱞᱳ ᱱᱚᱢᱵᱚᱨ ᱩᱱᱤ ᱵᱷᱳᱴ ᱪᱤᱱᱦᱟᱹᱭ ᱧᱟᱢᱟ᱾ ᱢᱟ ᱱᱚᱣᱟ ᱞᱤᱧ ᱦᱮᱱᱰ ᱳᱵᱷᱟᱨ ᱟᱭ ᱠᱟᱱᱟ ᱢᱟ᱾